ᱦᱮᱸ, ᱯᱩᱲᱤᱭᱟᱹ ᱠᱚᱫᱚ ᱚᱲᱟᱜ ᱨᱮ ᱱᱤᱛᱚᱜ ᱫᱟᱜ ᱠᱚ ᱧᱩ ᱵᱟᱝ ᱧᱩ ᱠᱟᱱᱟ, ᱢᱟᱱᱮ ᱯᱮᱲᱟ ᱯᱮᱲᱟ ᱵᱟᱲᱟ ᱧᱚᱜ ᱠᱟᱱᱟ᱾ ᱥᱚᱸᱜᱮ ᱫᱚ ᱵᱟᱝ ᱜᱮ᱾ ᱵᱟᱭ ᱢᱮᱱᱚᱜᱚᱜ ᱠᱟᱱᱟ᱾ ᱞᱟᱭᱤᱵᱷ ᱞᱤᱧ ᱪᱟᱹᱞᱩ ᱠᱮᱜᱼᱟ᱾ ᱧᱮᱞ ᱢᱮ ᱚᱱᱟᱛᱮ᱾ ᱤᱭᱩᱴᱤᱭᱩᱵ ᱨᱮ? ᱦᱳᱭ᱾ ᱦᱮᱸ? ᱦᱳᱭ, ᱧᱮᱞ, ᱞᱟᱭᱤᱵᱷ ᱧᱮᱞ ᱢᱮ᱾ ᱦᱮᱸ᱾ ᱟᱨ ᱵᱮᱜᱽ ᱢᱤᱫᱴᱤᱡ ᱤᱫᱤ ᱢᱮ, ᱵᱮᱜᱽ ᱚᱱᱟ ᱛᱮᱵᱚ ᱩᱪᱟᱹᱲ᱾ ᱪᱮᱫ? ᱪᱚᱞᱚ ᱦᱟᱱᱛᱮ᱾ ᱞᱚᱜᱚᱱ ᱜᱮ᱾ ᱦᱟᱭ ᱧᱚᱜ ᱵᱤᱱ᱾ ᱦᱟᱭ᱾ ପଇସା ଦିଆହେଇଛି। ପଇସା ଦିଆହେଇଛି। ᱡᱚᱨᱤ ᱰᱟᱹᱦᱤ ᱨᱮ ᱯᱩᱨᱟᱹᱭ ᱫᱟᱭ᱾ ᱯᱩᱨᱟᱹ ᱛᱟᱞᱟ ᱪᱤᱠᱟᱹ ᱠᱟᱛᱮ ᱤᱧ ᱱᱚᱝᱠᱟᱭ ᱱᱚᱝᱠᱟ᱾ ᱟᱨ ᱵᱟᱨ ᱦᱚᱲ ᱛᱮᱵᱤᱱ ᱠᱟᱹᱢᱤ ᱠᱟᱱᱟ᱾ ᱵᱟᱹᱭ ᱵᱟᱹᱭ ᱵᱤᱱ ᱠᱟᱹᱢᱤ ᱠᱟᱱ ᱠᱷᱟᱱ ᱟᱭᱳ᱾ ᱥᱮᱭᱟᱨ ᱧᱚᱜ ᱢᱮ᱾ ᱫᱟᱜᱟ ᱫᱟᱜᱟ ᱪᱟᱹᱞᱩᱜ ᱠᱟᱱᱟ ᱪᱮ ᱴᱷᱤᱠ ᱜᱮ? ᱦᱮᱸ? ᱴᱷᱤᱠ ᱜᱮ ᱪᱟᱹᱞᱩᱜ ᱠᱟᱱᱟ᱾ ᱢᱟ ᱫᱟᱹᱭ, ᱚᱱᱛᱮ ᱠᱷᱚᱡ ᱧᱮᱞ ᱢᱮ᱾ ᱢᱟᱥᱮ, ᱤᱭᱟᱹ, ᱢᱤᱫᱴᱟᱝ ᱯᱟᱯᱲᱟ ᱮᱢᱟᱜ ᱯᱮ, ᱢᱤᱫᱴᱤᱡ ᱪᱚ᱾ ᱧᱮᱞ ᱪᱟᱹᱞᱩ ᱟᱠᱟᱫ ᱠᱚ᱾ ᱱᱤᱦᱟᱹᱛᱤ ᱡᱩᱫᱤ ᱟᱯᱮ ᱛᱟᱵᱚᱱ ᱦᱚᱲ ᱵᱷᱤᱲ ᱨᱮ ᱟᱨ ᱵᱟᱝᱟ ᱯᱮᱲᱟ ᱠᱚ ᱥᱟᱞᱟᱜ ᱡᱩᱫᱤ ᱧᱮᱯᱮᱞ ᱥᱟᱱᱟ ᱯᱮᱭᱟ, ᱠᱚᱢᱮᱱᱴᱥ ᱠᱟᱛᱮ ᱯᱮ ᱞᱟᱹᱭᱟ᱾ ᱟᱨ ᱤᱧ ᱟᱯᱮ ᱛᱟᱵᱚᱱ ᱴᱷᱤᱠ ᱚᱱᱟ ᱥᱚᱢᱚᱭ ᱨᱮ ᱟᱨ ᱢᱤᱫᱴᱟᱝ ᱞᱟᱭᱤᱵᱷ ᱤᱧ ᱵᱮᱱᱟᱣᱟ᱾ ᱟᱨ ᱡᱚᱛᱚ ᱦᱚᱲ ᱥᱟᱞᱟᱜ ᱤᱧ ᱧᱮᱯᱮᱞ ᱦᱚᱪᱚ ᱯᱮᱭᱟ, ᱥᱟᱱᱟᱢ ᱯᱮᱲᱟ ᱦᱚᱲ ᱥᱟᱞᱟᱜ ᱠᱚ᱾ ᱟᱨ ᱛᱤᱱᱟᱹᱜ ᱨᱟᱹᱥᱠᱟᱹ, ᱛᱤᱱᱟᱹᱜ ᱨᱚᱢᱚᱡᱽ, ᱛᱤᱱᱟᱹᱜ ᱦᱚᱲ ᱠᱚ ᱵᱷᱤᱲᱚᱜ ᱠᱟᱱᱟ, ᱚᱱᱟ ᱦᱚᱸᱧ ᱧᱮᱞ ᱦᱚᱪᱚ ᱯᱮᱭᱟ᱾ ᱟᱯᱮ ᱠᱚᱢᱮᱱᱴᱥ ᱠᱟᱛᱮ ᱛᱟᱵᱚ ᱞᱟᱹᱭ ᱯᱮ, ᱱᱤᱛᱚᱜ ᱜᱮ ᱫᱩᱨ ᱫᱩᱨ ᱛᱟᱵᱚ ᱠᱚᱢᱮᱱᱴᱥ ᱯᱮ, ᱟᱨ ᱤᱧ ᱚᱱᱟ ᱚᱱᱩᱥᱟᱨ ᱟᱯᱮ ᱵᱷᱤᱰᱤᱭᱳ ᱛᱟᱵᱚᱧ ᱧᱮᱞ ᱦᱚᱪᱚ ᱯᱮᱭᱟ᱾